ᱛᱤᱞᱠᱟᱹ ᱢᱩᱨᱢᱩᱣᱟᱜ ᱢᱤᱫᱴᱮᱡ ᱠᱚᱲᱟ, ᱚᱱᱟ 71 ᱥᱟᱞ ᱨᱮ ᱥᱟᱫᱷᱤᱱᱚᱛᱟ ᱡᱮᱴᱟ ᱯᱟᱠᱤᱥᱛᱟᱱ ᱵᱟᱝᱞᱟᱫᱮᱥ ᱥᱟᱫᱷᱤᱱᱚᱜ ᱞᱟᱹᱜᱤᱫ ᱠᱚ ᱞᱟᱹᱲᱦᱟᱹᱭ ᱞᱮᱱ, ᱩᱱᱨᱮ ᱵᱚᱞᱮ ᱯᱟᱠᱤᱥᱛᱟᱱ ᱨᱮᱱ ᱥᱚᱭᱱᱤᱠᱟᱜ ᱵᱳᱢᱟ ᱵᱟᱹᱨᱩᱫ ᱪᱮᱫ ᱠᱚᱪᱚ ᱜᱟᱹᱰᱭᱟᱹ ᱫᱟᱜ ᱨᱮ ᱪᱟᱯᱟᱫ ᱜᱤᱰᱤ ᱞᱮᱫᱟ᱾ ᱟᱫᱚ ᱚᱱᱟ ᱪᱟᱯᱟᱫ ᱜᱤᱰᱤ ᱠᱷᱟᱡ ᱜᱮ ᱟᱫᱚ ᱯᱟᱠᱤᱥᱛᱟᱱᱤ ᱥᱚᱭᱱᱚ ᱩᱱᱤ ᱠᱚ ᱜᱩᱞᱤ ᱞᱮᱫᱮᱭᱟ᱾ ᱟᱫᱚ ᱟᱹᱰᱤ ᱢᱟᱨᱟᱝ ᱱᱟᱜᱟᱢ, ᱢᱤᱫᱴᱮᱡ ᱥᱟᱱᱛᱟᱲ ᱠᱚᱲᱟ ᱩᱱᱟᱹᱜ ᱦᱟᱹᱵᱤᱡ ᱦᱩᱫᱤᱥ ᱠᱟᱜ ᱛᱟᱦᱮᱸᱫ, ᱩᱱ ᱚᱠᱛᱚ ᱦᱚᱭᱛᱳ 6, 7 ᱥᱮ 8, 9 ᱠᱚᱨᱮ ᱯᱟᱲᱦᱟᱜ ᱟᱭ᱾ ᱚᱱᱠᱟᱱ ᱩᱢᱮᱨ ᱨᱮᱱ ᱠᱚᱲᱟ ᱢᱤᱫᱴᱮᱡ ᱡᱮ ᱚᱱᱟ ᱫᱤᱥᱚᱢ ᱫᱚᱨᱚᱫᱤᱭᱟᱹ, ᱥᱟᱶᱛᱟ ᱫᱚᱨᱚᱫᱤᱭᱟᱹ ᱱᱚᱝᱠᱟ ᱡᱮ ᱩᱭᱦᱟᱹᱨ ᱞᱮᱫ, ᱟᱹᱰᱤ ᱟᱹᱰᱤ ᱥᱟᱨᱦᱟᱣ᱾ ᱟᱨ ᱡᱟᱛᱮ ᱱᱩᱭᱟᱜ ᱡᱟᱦᱟᱸ ᱛᱤᱥ ᱱᱩᱭ ᱵᱚᱝᱥ ᱵᱩᱛ ᱠᱚ ᱡᱟᱦᱟᱸᱭ ᱢᱮᱱᱟᱜ ᱠᱚ ᱛᱟᱭ, ᱡᱟᱛᱮ ᱥᱚᱨᱠᱟᱨ ᱯᱟᱦᱴᱟ ᱠᱷᱚᱱ ᱜᱚᱲᱚ ᱥᱚᱯᱚᱦᱚᱫ ᱠᱚ ᱧᱟᱢ, ᱤᱱᱟᱹᱜᱮ ᱢᱤᱫᱴᱮᱱ ᱟᱨᱫᱟᱥ᱾ ᱟᱫᱚ ᱱᱚᱣᱟ ᱫᱚ ᱫᱤᱠᱩ ᱠᱚ ᱦᱟᱸᱜ ᱡᱟᱦᱟᱸ ᱠᱚ ᱞᱟᱹᱭᱫᱟ, ᱫᱤᱠᱩ ᱜᱮ ᱱᱚᱰᱮ ᱫᱚ ᱢᱚᱴᱟᱢᱩᱴᱤ ᱵᱤᱥᱮᱥ ᱠᱚᱨᱮ ᱵᱤᱡᱮᱯᱤ, ᱱᱩᱠᱩ ᱥᱚᱨᱠᱟᱨ, ᱱᱩᱠᱩ ᱜᱮ ᱦᱚᱛᱮ ᱛᱮᱜᱮ ᱱᱩᱠᱩ ᱠᱟᱹᱢᱤᱭᱟᱹ ᱠᱚᱜᱮ ᱱᱚᱰᱮ ᱠᱚ ᱱᱩᱭᱟᱜ ᱠᱚ ᱥᱚᱨᱚᱱ ᱥᱚᱵᱷᱟ ᱠᱚ ᱠᱚᱨᱟᱣ ᱵᱟᱲᱟᱭᱮᱫᱟ᱾ ᱛᱟᱪᱷᱟᱲᱟ ᱮᱴᱟᱜ ᱮᱴᱟᱜ ᱨᱟᱡᱽᱱᱤᱛᱤᱠ ᱟᱹᱨᱤ ᱨᱮᱱ ᱡᱟᱦᱟᱸᱭ ᱠᱚ, ᱚᱱᱠᱟ ᱫᱚ ᱵᱟᱠᱚ ᱠᱚᱨᱟᱣ ᱠᱟᱫᱟ᱾ ᱦᱮᱸ, ᱟᱫᱚ ᱡᱟᱦᱳᱠ, ᱱᱩᱠᱩ ᱜᱮ ᱡᱮ ᱥᱟᱵ ᱠᱟᱜ ᱫᱤᱥᱟᱹᱭ ᱠᱚ ᱵᱚᱪᱷᱚᱨ